ᱡᱚᱦᱟᱨ᱾ ᱟᱯᱮ ᱯᱮ ᱧᱮᱞᱟ ᱵᱷᱚᱭᱮᱥ ᱚᱯᱷ ᱠᱷᱮᱨᱣᱟᱞ᱾ ᱛᱚ ᱛᱤᱦᱤᱧ ᱫᱚ ᱟᱨᱦᱚᱸ ᱫᱚᱦᱲᱟ ᱠᱟᱭᱛᱮ ᱦᱮᱡ ᱮᱱᱟ, ᱡᱟᱦᱟᱸ ᱫᱚ ᱱᱤᱭᱟᱹ ᱢᱟᱲᱟᱝ ᱵᱷᱤᱰᱤᱭᱳᱧ ᱵᱮᱱᱟᱣ ᱞᱮᱜᱼᱟ ᱡᱮ ᱟᱵᱚ ᱠᱷᱮᱨᱣᱟᱞ ᱥᱟᱶᱛᱟ ᱨᱮᱱ ᱦᱚᱲ ᱠᱚ, ᱢᱮᱱᱫᱚ ᱥᱟᱱᱛᱟᱲ ᱥᱟᱶᱛᱟ ᱨᱮᱱ ᱦᱚᱲ ᱠᱚ ᱱᱤᱛ ᱫᱩᱨᱜᱟᱹ ᱯᱩᱡᱟᱹ ᱨᱮᱠᱚ ᱢᱟᱛᱟᱣ ᱟᱠᱟᱱᱟ, ᱡᱟᱦᱟᱸ ᱫᱚ ᱢᱤᱫ ᱛᱤᱨᱞᱟᱹᱣᱟᱜ ᱟᱹᱭᱩᱨ ᱛᱮ ᱫᱩᱨᱜᱟᱹ ᱯᱩᱡᱟᱹ ᱦᱩᱭᱩᱜ ᱠᱟᱱᱟ᱾ ᱟᱹᱰᱤ ᱦᱟᱦᱟᱲᱟᱜ ᱨᱮᱱᱟᱜ ᱵᱤᱥᱚᱭ᱾ ᱱᱚᱣᱟ ᱪᱮᱛᱟᱱ ᱨᱮ ᱡᱟᱦᱟᱸ ᱠᱚ ᱟᱵᱚ ᱵᱤᱪᱟᱹᱨ ᱵᱚ ᱥᱟᱢᱟᱝ ᱞᱮᱜᱼᱟ, ᱚᱱᱟ ᱪᱮᱛᱟᱱ ᱨᱮ ᱢᱤᱫ ᱜᱚᱢᱠᱮᱭ ᱠᱚᱢᱮᱱᱴ ᱞᱮᱜᱼᱟ᱾ ᱚᱱᱟ ᱜᱚᱢᱠᱮᱭᱟᱜ ᱠᱚᱢᱮᱱᱴ ᱪᱮᱛᱟᱱ ᱨᱮ ᱟᱵᱚ ᱢᱤᱫ ᱵᱟᱨ ᱠᱟᱛᱷᱟ ᱵᱚ ᱨᱚᱲᱟ᱾ ᱛᱚ ᱢᱟᱲᱟᱝ ᱱᱤᱭᱟᱹ ᱵᱚ ᱧᱮᱞᱟ ᱡᱮ ᱠᱤᱪᱷᱩ ᱫᱤᱱ ᱢᱟᱲᱟᱝ ᱦᱚᱸ ᱟᱵᱚ ᱵᱚ ᱧᱮᱞ ᱞᱮᱜᱼᱟ, ᱦᱚᱱᱩᱢᱟᱱ ᱯᱩᱡᱟᱹ ᱪᱚᱞᱚᱠᱟᱞᱤᱱ ᱟᱵᱚ ᱠᱷᱮᱨᱣᱟᱞ ᱥᱟᱶᱛᱟ ᱨᱮᱱ ᱦᱚᱲ ᱜᱮ ᱱᱩᱭ ᱦᱚᱱᱩᱢᱟᱱ ᱠᱚ ᱯᱩᱡᱟᱹ ᱟᱫᱮ ᱛᱟᱦᱮᱱᱟ᱾ ᱟᱨ ᱡᱟᱦᱟᱸ ᱫᱚ ᱟᱵᱚ ᱡᱟᱹᱛᱤᱭᱟᱹᱨᱤ ᱦᱚᱨᱚᱜ ᱵᱟᱸᱫᱮ ᱞᱮᱠᱟᱛᱮ ᱵᱚ ᱫᱟᱹᱵᱤᱭᱮᱫ ᱠᱟᱱᱟ ᱯᱟᱹᱧᱪᱤ ᱥᱟᱹᱲᱤ, ᱱᱚᱣᱟ ᱯᱟᱹᱧᱪᱤ ᱫᱷᱩᱛᱤ ᱛᱮᱜᱮ ᱩᱱᱤ ᱦᱚᱱᱩᱢᱟᱱ ᱦᱚᱸᱠᱚ ᱫᱷᱩᱛᱤ ᱞᱮᱫᱮᱭᱟ᱾ ᱟᱨ ᱱᱚᱣᱟ ᱦᱚᱸᱵᱚ ᱧᱮᱞ ᱫᱟᱲᱮᱭᱟᱜ ᱠᱟᱱᱟ, ᱡᱟᱦᱟᱸ ᱫᱚ ᱯᱟᱹᱧᱪᱤ ᱯᱟᱲᱦᱟᱴ ᱛᱮᱜᱮ ᱫᱮᱵᱤ ᱫᱩᱨᱜᱟᱹ ᱠᱚ ᱥᱟᱡᱟᱣ ᱟᱠᱟᱫᱮᱭᱟ᱾ ᱛᱚ ᱱᱚᱰᱮ ᱠᱷᱚᱱᱟᱜ ᱪᱮᱫ ᱵᱟᱰᱟᱭᱚᱜ ᱠᱟᱱᱟ? ᱯᱟᱞᱮᱱ ᱫᱚ ᱚᱠᱟᱨᱮ ᱪᱚᱝ ᱚᱠᱟᱨᱮ ᱟᱵᱚ ᱠᱷᱮᱨᱣᱟᱞ ᱥᱟᱶᱛᱟ ᱨᱮᱱ ᱦᱚᱲ ᱠᱚ ᱯᱟᱞᱮᱱ ᱫᱩᱨᱜᱟᱹ ᱯᱩᱡᱟᱹ ᱠᱚ ᱢᱟᱱᱟᱣᱮᱫ ᱜᱮᱭᱟ᱾ ᱛᱚ ᱡᱟᱦᱟᱸ ᱡᱟᱭᱜᱟ ᱨᱮᱠᱚ ᱢᱟᱱᱟᱣᱮᱫ, ᱚᱸᱰᱮ ᱦᱚᱸ ᱯᱟᱞᱮᱱ ᱢᱤᱫ ᱟᱹᱛᱩ ᱢᱮᱱᱟᱜ ᱜᱮᱭᱟ᱾ ᱟᱨ ᱡᱟᱦᱟᱸ ᱟᱹᱛᱩ ᱨᱮᱫᱚ ᱟᱵᱚ ᱢᱟᱹᱡᱷᱤ, ᱱᱟᱭᱠᱮ, ᱜᱚᱰᱮᱛ, ᱵᱷᱚᱫᱽᱫᱚ ᱥᱮ ᱥᱚᱢᱟᱡᱽ ᱨᱮᱱ ᱠᱷᱟᱢ ᱠᱷᱩᱱᱴᱤ, ᱟᱹᱛᱩ ᱨᱮᱱ ᱰᱟᱭᱵᱷᱟᱨ, ᱠᱮᱯᱴᱮᱱ ᱠᱚ ᱛᱟᱦᱮᱱ ᱜᱮᱭᱟ᱾ ᱢᱮᱱᱠᱷᱟᱱ ᱛᱤᱦᱤᱧ ᱢᱤᱫᱴᱤᱡ ᱢᱟᱹᱡᱷᱤ ᱵᱟᱵᱟ ᱛᱟᱦᱮᱱ ᱛᱩᱞᱩᱡ, ᱡᱟᱦᱟᱸ ᱫᱚ ᱥᱚᱢᱟᱡᱽ ᱵᱟᱧᱪᱟᱣ ᱞᱟᱹᱜᱤᱫ ᱯᱩᱨᱟᱹ ᱫᱟᱭᱵᱷᱟᱨ ᱛᱟᱭ ᱛᱟᱦᱮᱱ ᱛᱟᱭᱟ, ᱡᱮ ᱟᱹᱛᱩ ᱨᱮᱱ ᱦᱚᱲ ᱵᱮᱥ ᱛᱮᱠᱚ ᱛᱟᱦᱮᱱ ᱢᱟ, ᱟᱹᱛᱩ ᱨᱮᱱ ᱦᱚᱲ ᱮᱴᱟᱜ ᱫᱷᱚᱨᱚᱢ ᱛᱮ ᱟᱞᱚ ᱠᱚ ᱪᱟᱞᱟᱜ ᱢᱟ᱾ ᱮᱸᱰᱮᱠᱷᱟᱱ ᱫᱚ ᱯᱟᱞᱮᱱ ᱱᱚᱝᱠᱟᱱᱟᱜ ᱪᱤᱛᱟᱹᱨ ᱛᱤᱦᱤᱧᱟᱜ ᱫᱤᱱ ᱨᱮ ᱵᱟᱝ ᱧᱮᱞ ᱦᱩᱭ ᱠᱚᱜᱼᱟ᱾ ᱛᱚ ᱤᱱᱟᱹᱛᱮ ᱢᱟᱲᱟᱝ ᱤᱧ ᱵᱷᱤᱰᱤᱭᱳ ᱨᱤᱧ ᱞᱟᱹᱭ ᱞᱮᱜᱼᱟ ᱡᱮ ᱢᱟᱹᱡᱷᱤ ᱵᱚᱫᱞᱟᱣ ᱜᱟᱶ ᱵᱟᱪᱟᱣ, ᱱᱤᱭᱟᱹ ᱨᱮᱱᱟᱜ ᱥᱟᱪ ᱫᱚ ᱪᱮᱫ ᱠᱟᱱᱟ? ᱱᱚᱣᱟ ᱨᱮᱱᱟᱜ ᱥᱟᱪᱪᱟᱭ ᱫᱚ ᱱᱚᱣᱟ ᱠᱟᱱᱟ ᱡᱮ ᱢᱟᱹᱡᱷᱤ ᱵᱚᱫᱚᱞ ᱟᱹᱛᱩ ᱵᱟᱧᱪᱟᱣ, ᱡᱮ ᱢᱟᱹᱡᱷᱤᱭᱟᱜ ᱡᱟᱦᱟᱸ ᱯᱚᱫᱽ ᱠᱟᱱᱟ, ᱯᱚᱫᱽ ᱨᱮ ᱡᱟᱦᱟᱸᱭ ᱢᱟᱹᱡᱷᱤ ᱵᱟᱵᱟᱭ ᱫᱩᱲᱩᱵ ᱟᱠᱟᱱᱟ, ᱩᱱᱤ ᱡᱩᱫᱤ ᱚᱱᱟ ᱥᱚᱢᱟᱡᱽ ᱵᱟᱧᱪᱟᱣ ᱞᱟᱹᱜᱤᱫ ᱟᱵᱚᱨᱮᱱ ᱦᱚᱲ ᱠᱚ ᱮᱴᱟᱜ ᱫᱷᱚᱨᱚᱢ ᱨᱮ ᱟᱞᱚ ᱠᱚ ᱪᱟᱞᱟᱜ ᱢᱟ, ᱟᱵᱚᱣᱟᱜ ᱫᱷᱚᱨᱚᱢ ᱚᱠᱟ ᱞᱮᱠᱟᱨᱮ ᱥᱚᱨᱠᱟᱨ ᱢᱟᱱᱚᱛ ᱮ ᱮᱢᱟ ᱵᱚᱱᱟ, ᱟᱵᱚᱣᱟᱜ ᱥᱚᱢᱟᱡᱽ ᱨᱮᱱᱟᱜ ᱢᱟᱛᱨᱤ ᱵᱷᱟᱥᱟ ᱛᱮ ᱚᱠᱟ ᱞᱮᱠᱟᱨᱮ ᱚᱞ ᱯᱟᱲᱦᱟᱣ ᱵᱚ ᱧᱟᱢᱟ, ᱟᱵᱚᱣᱟᱜ ᱥᱚᱥᱟᱥᱚᱱ ᱢᱟᱹᱡᱷᱤ ᱯᱟᱨᱜᱟᱱᱟ ᱚᱠᱟ ᱞᱮᱠᱟᱛᱮ ᱥᱚᱨᱠᱟᱨᱤ ᱢᱟᱱᱚᱛ ᱵᱚ ᱧᱟᱢᱟ, ᱟᱵᱚᱨᱮᱱ ᱠᱚᱲᱟ ᱠᱩᱲᱤ ᱠᱚ ᱚᱠᱟ ᱞᱮᱠᱟ ᱨᱮᱠᱚ ᱚᱞ ᱯᱟᱲᱦᱟᱣ ᱥᱮᱫ ᱠᱷᱚᱱ ᱠᱚ ᱞᱟᱦᱟ ᱫᱟᱲᱮᱭᱟᱜᱼᱟ, ᱱᱚᱝᱠᱟᱱᱟᱜ ᱡᱩᱫᱤ ᱥᱚᱢᱟᱡᱽ ᱞᱟᱹᱜᱤᱫ ᱩᱭᱦᱟᱹᱨᱮᱫ ᱠᱟᱱᱟᱭ ᱟᱨ ᱥᱚᱢᱟᱡᱽ ᱞᱟᱹᱜᱤᱫ ᱵᱤᱪᱟᱹᱨ ᱟᱹᱛᱩ ᱨᱮᱭ ᱯᱟᱥᱱᱟᱣ ᱟᱠᱚ ᱠᱟᱱᱟ, ᱮᱸᱰᱮᱠᱷᱟᱱ ᱚᱱᱠᱟᱱ ᱠᱚ ᱢᱟᱹᱡᱷᱤ ᱵᱟᱵᱟ ᱫᱚ ᱡᱟᱦᱟᱸ ᱯᱚᱫᱽ ᱠᱟᱱ ᱛᱟᱭᱟ, ᱚᱱᱟ ᱯᱚᱫᱽ ᱨᱮ ᱨᱮᱜᱮᱭ ᱛᱟᱦᱮᱱᱟ᱾ ᱟᱨ ᱡᱩᱫᱤ ᱡᱟᱦᱟᱸᱭ ᱢᱟᱹᱡᱷᱤ ᱵᱟᱵᱟ ᱱᱚᱣᱟ ᱥᱚᱢᱟᱡᱽ ᱵᱟᱧᱪᱟᱣ ᱞᱟᱹᱜᱤᱫ ᱜᱮ ᱩᱱᱤᱭᱟᱜ ᱩᱭᱦᱟᱹᱨ ᱵᱟᱹᱱᱩᱜ ᱛᱟᱭᱟ, ᱠᱷᱟᱹᱞᱤ ᱢᱟᱹᱞᱤ ᱛᱮ ᱩᱱᱤ ᱫᱚ ᱵᱟᱯᱞᱟ, ᱵᱤᱦᱟᱹ, ᱵᱷᱟᱸᱰᱟᱱ, ᱪᱷᱩᱛ, ᱪᱷᱟᱹᱴᱭᱟᱹᱨ ᱟᱨ ᱫᱚᱨᱵᱟᱨ ᱵᱤᱪᱟᱹᱨ ᱠᱚᱜᱮ ᱨᱮᱜᱮᱭ ᱜᱟᱱᱟ᱾ ᱟᱨ ᱵᱷᱟᱨᱚᱛ ᱥᱚᱝᱵᱤᱫᱷᱟᱱ ᱟᱫᱷᱟᱨ ᱛᱮ ᱡᱟᱦᱟᱸ ᱠᱚ ᱟᱹᱫᱤᱵᱟᱹᱥᱤᱭᱟᱜ ᱚᱫᱷᱤᱠᱟᱨ ᱢᱮᱱᱟᱜᱼᱟ, ᱟᱹᱫᱤᱵᱟᱹᱥᱤ ᱥᱚᱢᱟᱡᱽ ᱞᱟᱦᱟᱱᱛᱤ ᱞᱟᱹᱜᱤᱫ ᱡᱟᱦᱟᱸ ᱡᱟᱦᱟᱸ ᱠᱚ ᱵᱤᱪᱟᱹᱨᱚᱜ ᱫᱚᱨᱠᱟᱨ ᱠᱟᱱᱟ, ᱠᱟᱹᱢᱤ ᱨᱮᱱᱟᱜ ᱫᱚᱨᱠᱟᱨ ᱠᱟᱱᱟ, ᱚᱱᱟ ᱠᱚ ᱡᱩᱫᱤ ᱩᱱᱤ ᱢᱟᱹᱡᱷᱤ ᱵᱟᱵᱟ ᱵᱟᱭ ᱠᱟᱹᱢᱤᱭᱟ, ᱮᱸᱰᱮᱠᱷᱟᱱ ᱫᱚ ᱩᱱᱤ ᱟᱹᱛᱩ ᱦᱚᱲᱟᱜ ᱥᱚᱢᱚᱨᱛᱷᱚᱱ ᱛᱮᱜᱮ ᱟᱵᱚ ᱵᱚ ᱵᱟᱪᱷᱱᱟᱣ ᱫᱟᱲᱮᱭᱟᱠᱚᱣᱟ ᱟᱹᱛᱩ ᱨᱮᱱ ᱦᱚᱲ ᱜᱮ, ᱡᱟᱦᱟᱸᱭ ᱫᱚ ᱥᱤᱠᱠᱷᱤᱛᱚ ᱜᱮᱭᱟᱭ, ᱡᱟᱦᱟᱸᱭ ᱫᱚ ᱥᱚᱢᱟᱡᱽ ᱨᱮᱭᱟᱜ ᱵᱩᱜᱤ ᱵᱟᱹᱲᱤᱡ ᱮ ᱵᱩᱡᱽ ᱫᱟᱲᱮᱭᱟᱜᱼᱟᱭ, ᱥᱚᱢᱟᱡᱽ ᱨᱮᱭᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱮ ᱵᱤᱪᱟᱹᱨ ᱛᱟᱭ ᱛᱟᱦᱮᱱᱟ, ᱚᱱᱠᱟᱱ ᱢᱟᱹᱡᱷᱤ ᱵᱟᱵᱟ ᱡᱩᱫᱤ ᱵᱚ ᱵᱟᱪᱷᱱᱟᱣ ᱠᱚᱣᱟ, ᱮᱸᱰᱮᱠᱷᱟᱱ ᱱᱤᱦᱟᱹᱛ ᱯᱟᱞᱮᱱ ᱟᱵᱚᱣᱟᱜ ᱥᱚᱢᱟᱡᱽ ᱞᱟᱦᱟᱱᱛᱤ ᱰᱟᱦᱟᱨ ᱥᱮᱫ ᱪᱟᱞᱟᱜᱼᱟ᱾ ᱟᱨ ᱟᱹᱛᱩ ᱨᱮ ᱟᱹᱛᱩ ᱮ ᱡᱩᱢᱤᱫ ᱵᱮᱱᱟᱣ ᱨᱟᱠᱟᱵᱟ ᱟᱨ ᱟᱹᱛᱩ ᱨᱮᱱ ᱦᱚᱲ ᱠᱚ ᱮᱴᱟᱜ ᱫᱷᱚᱨᱚᱢ ᱥᱮᱱ ᱵᱟᱝ ᱠᱚ ᱜᱚᱭᱚᱱ ᱫᱟᱲᱮᱭᱟᱜᱼᱟ᱾ ᱪᱮᱫᱟᱜ ᱥᱮ ᱵᱤᱪᱟᱹᱨ ᱜᱮ ᱢᱟᱨᱟᱝ ᱫᱟᱲᱮ ᱠᱟᱱᱟ ᱡᱤᱛᱠᱟᱹᱨᱚᱜ ᱞᱟᱹᱜᱤᱫ᱾ ᱛᱮᱦᱮᱧ ᱡᱩᱫᱤ ᱵᱤᱪᱟᱹᱨ ᱜᱮ ᱵᱟᱢ ᱵᱤᱪᱟᱹᱨ ᱫᱟᱲᱮᱭᱟᱜᱼᱟ, ᱮᱸᱰᱮᱠᱷᱟᱱ ᱡᱩᱢᱤᱫᱚᱜ ᱟᱢ ᱪᱮᱫ ᱞᱮᱠᱟᱨᱮ? ᱡᱩᱢᱤᱫ ᱵᱟᱝᱠᱷᱟᱱ ᱞᱟᱹᱲᱦᱟᱹᱭᱟᱢ ᱪᱮᱫ ᱞᱮᱠᱟᱨᱮ? ᱞᱟᱹᱲᱦᱟᱹᱭ ᱵᱮᱜᱚᱨ ᱱᱚᱣᱟ ᱫᱷᱟᱹᱨᱛᱤ ᱨᱮ ᱵᱟᱧᱪᱟᱜ ᱫᱚ ᱤᱢᱯᱚᱥᱤᱵᱤᱞ ᱜᱮᱭᱟ᱾ ᱛᱚ ᱱᱚᱣᱟ ᱨᱮ ᱡᱟᱦᱟᱸᱭ ᱜᱚᱢᱠᱮ ᱟᱵᱚᱭ ᱠᱚᱢᱮᱱᱴ ᱮᱫ ᱵᱚᱱ ᱛᱟᱦᱮᱱᱟ ᱡᱮ ᱥᱮᱸᱜᱮᱞ ᱢᱟᱹᱡᱷᱤ ᱫᱚ ᱵᱟᱢ ᱢᱮᱛᱟ ᱠᱚ ᱠᱟᱱᱟ, ᱥᱮᱸᱜᱮᱞ ᱢᱟᱹᱡᱷᱤ ᱫᱚ ᱡᱟᱣᱜᱮ ᱥᱚᱢᱟᱡᱽ ᱠᱚ ᱦᱟᱹᱴᱤᱧᱮᱫ ᱠᱟᱱᱟ, ᱟᱨ ᱱᱩᱠᱩ ᱢᱩᱨᱩᱠ ᱵᱩᱞ ᱵᱷᱩᱛᱟᱹᱲ ᱢᱟᱹᱡᱷᱤ ᱵᱟᱵᱟ ᱜᱮ ᱟᱹᱛᱩ ᱥᱚᱢᱟᱡᱽ ᱱᱟᱯᱟᱭ ᱠᱚ ᱫᱚᱦᱚ ᱟᱠᱟᱫᱼᱟ, ᱥᱮ ᱟᱹᱛᱩ ᱨᱮᱱ ᱦᱚᱲ ᱡᱩᱢᱤᱫ ᱠᱟᱛᱮ ᱠᱚ ᱫᱚᱦᱚ ᱟᱠᱟᱫ ᱠᱚᱣᱟ᱾ ᱛᱚ ᱩᱱᱤ ᱜᱚᱢᱠᱮ ᱟᱵᱚ ᱵᱚ ᱢᱮᱛᱟᱭᱟ, ᱱᱚᱜᱼᱚᱭ ᱡᱮ ᱵᱤᱨᱵᱷᱩᱢ ᱨᱮᱱᱟᱜ ᱨᱟᱢᱯᱩᱨ ᱦᱟᱴ ᱨᱮᱱᱟᱜ ᱡᱟ ᱠᱩᱧᱰᱤ ᱢᱤᱨᱩ ᱪᱮᱛᱟᱱ ᱱᱟᱦᱟᱪᱟᱨ ᱦᱩᱭᱱᱟ, ᱡᱩᱫᱤ ᱩᱱᱠᱩ ᱢᱩᱨᱩᱠ ᱢᱟᱛᱟᱞ ᱵᱩᱞ ᱵᱷᱩᱛᱟᱹᱲ ᱢᱟᱹᱡᱷᱤ ᱵᱟᱵᱟ ᱩᱱᱟᱹᱜ ᱥᱚᱪᱮᱛᱚᱱᱚᱛᱟ ᱠᱚ ᱛᱟᱦᱮᱸ ᱠᱚᱜ ᱛᱟᱠᱚᱣᱟ, ᱮᱸᱰᱮᱠᱷᱟᱱ ᱪᱮᱫᱟᱜ ᱱᱤᱛᱚᱜ ᱟᱹᱛᱩ ᱟᱹᱛᱩ ᱨᱮ ᱢᱚᱥᱟᱞ ᱵᱟᱝ ᱡᱮᱨᱮᱫ ᱞᱮᱱᱟ? ᱪᱮᱫᱟᱜ ᱟᱹᱛᱩ ᱟᱹᱛᱩ ᱠᱷᱚᱱ ᱱᱤᱛᱚᱜ ᱩᱱᱤ ᱠᱩᱧᱡᱤ ᱢᱩᱨᱢᱩ ᱡᱟᱦᱟᱸᱭ ᱱᱟᱦᱟᱪᱟᱨ ᱟᱠᱟᱫᱮᱭᱟ, ᱡᱟᱦᱟᱸᱭ ᱫᱳᱥᱤᱫᱟᱨ ᱠᱟᱱᱟᱭ, ᱡᱟᱦᱟᱸᱭ ᱟᱨᱳᱯᱤ ᱠᱟᱱᱟᱭ, ᱱᱩᱭᱟᱜ ᱯᱷᱟᱹᱥᱤ ᱨᱮᱱᱟᱜ ᱥᱟᱡᱟ ᱧᱟᱢ ᱞᱟᱹᱜᱤᱫ ᱟᱣᱟᱡᱽ ᱵᱟᱝ ᱨᱟᱠᱟᱵᱚᱜ ᱠᱟᱱᱟ? ᱛᱮᱦᱮᱧ ᱟᱵᱚ ᱦᱤᱥᱟᱹᱵ ᱠᱟᱛᱮ ᱡᱩᱫᱤ ᱵᱚ ᱧᱮᱞᱟ, ᱢᱤᱢᱤᱫᱴᱤᱡ ᱡᱮᱞᱟ ᱨᱮ ᱞᱟᱠᱷ ᱞᱟᱠᱷ ᱟᱹᱫᱤᱵᱟᱹᱥᱤ ᱢᱮᱱᱟᱜ ᱵᱚᱱᱟ᱾ ᱚᱱᱟ ᱢᱩᱫᱽᱨᱮ ᱟᱵᱚ ᱥᱟᱱᱛᱟᱲ ᱟᱹᱰᱤᱜᱟᱱ ᱢᱮᱱᱟᱜ ᱵᱚᱱᱟ᱾ ᱛᱚ ᱢᱤᱢᱤᱫᱴᱤᱡ ᱡᱮᱞᱟ ᱨᱮ ᱯᱟᱞᱮᱱ ᱠᱚᱢ ᱨᱮᱭᱟᱜ 50ᱴᱤ ᱟᱹᱛᱩ ᱦᱚᱸ ᱢᱮᱱᱟᱜ ᱜᱮᱭᱟ ᱯᱟᱞᱮᱱ᱾ ᱛᱚ 50ᱴᱤ ᱟᱹᱛᱩ ᱨᱮᱱ ᱢᱟᱹᱡᱷᱤ ᱵᱟᱵᱟ ᱡᱩᱫᱤ ᱠᱚ ᱨᱚᱲ ᱠᱮᱭᱟ ᱟᱨ 50ᱴᱤ ᱟᱹᱛᱩ ᱨᱮᱱ ᱦᱚᱲ ᱡᱩᱫᱤ ᱠᱚ ᱵᱩᱡᱷᱟᱹᱣ ᱠᱚ ᱠᱮᱭᱟ ᱡᱮ ᱫᱮᱞᱟᱝ ᱵᱚᱱ ᱠᱩᱧᱡᱤ ᱢᱩᱨᱢᱩ ᱱᱮᱭᱟᱭ ᱧᱟᱢ ᱞᱟᱹᱜᱤᱫ ᱥᱚᱨᱠᱟᱨ ᱵᱤᱨᱳᱫᱷ ᱨᱮ ᱟᱵᱚ ᱟᱣᱟᱡᱽ ᱵᱚ ᱨᱟᱠᱟᱵᱟ, ᱛᱚ ᱢᱤᱢᱤᱫᱴᱤᱡ ᱟᱹᱛᱩ ᱨᱮ ᱯᱟᱞᱮᱱ 1000 ᱡᱚᱱ ᱠᱟᱛᱮᱫ ᱟᱵᱚ ᱠᱚᱢ ᱠᱚᱨᱮ ᱢᱮᱱᱟᱜ ᱵᱚᱱ ᱜᱮᱭᱟ᱾ ᱛᱚ 50ᱴᱤ ᱟᱹᱛᱩ ᱨᱮ 1000 ᱠᱟᱛᱮᱫ ᱠᱷᱟᱱ 50,000 ᱦᱚᱲ ᱵᱚ ᱦᱩᱭ ᱠᱚᱜᱼᱟ᱾ ᱛᱚ 50,000 ᱦᱚᱲ ᱟᱛᱮ ᱡᱩᱫᱤ ᱯᱨᱚᱛᱛᱮᱠᱴᱤ ᱡᱮᱞᱟ ᱨᱮ ᱟᱵᱚ ᱰᱤᱮᱢ ᱵᱚ ᱜᱷᱮᱨᱟᱣ ᱠᱮᱭᱟ ᱥᱮ ᱨᱟᱥᱛᱟ ᱜᱷᱟᱴ ᱵᱚ ᱴᱮᱠᱟᱣ ᱠᱮᱭᱟ, ᱵᱟᱯ ᱵᱟᱯ ᱠᱟᱛᱮ ᱯᱟᱞᱮᱱ ᱫᱚ ᱡᱚᱱᱛᱟ ᱛᱟᱞᱟᱨᱮ ᱱᱩᱭ ᱢᱚᱱᱳᱡᱽ ᱯᱟᱞ ᱠᱚ ᱯᱷᱟᱹᱥᱤ ᱠᱮᱭᱟ᱾ ᱛᱚ ᱪᱮᱫᱟᱜ ᱟᱣᱟᱡᱽ ᱵᱟᱝ ᱨᱟᱠᱟᱵᱚᱜ ᱠᱟᱱᱟ? ᱪᱮᱫᱟᱜ ᱜᱮ ᱟᱹᱫᱤᱵᱟᱹᱥᱤ ᱥᱟᱢᱟᱡᱤᱠ ᱥᱚᱝᱜᱚᱴᱷᱚᱱ ᱠᱚ ᱱᱩᱠᱩ ᱜᱮ ᱠᱷᱟᱹᱞᱤ ᱟᱨ ᱠᱷᱟᱹᱞᱤ ᱛᱮ ᱠᱩᱧᱡᱤ ᱢᱩᱨᱢᱩ ᱱᱮᱭᱟᱭ ᱧᱟᱢ ᱞᱟᱹᱜᱤᱫ ᱠᱚ ᱟᱱᱫᱳᱞᱚᱱᱮᱫᱼᱟ? ᱪᱮᱫᱟᱜ ᱩᱱᱠᱩ ᱟᱹᱛᱩ ᱟᱹᱛᱩ ᱨᱮ, ᱟᱹᱛᱩ ᱨᱮᱜᱮ ᱛᱚ ᱥᱚᱢᱟᱡᱽ, ᱟᱹᱛᱩ ᱨᱮᱜᱮ ᱛᱚ ᱠᱷᱟᱢ ᱠᱷᱩᱱᱴᱤ, ᱟᱹᱛᱩ ᱨᱮᱜᱮ ᱛᱚ ᱥᱚᱢᱟᱡᱽ ᱪᱟᱪᱞᱟᱣᱤᱡ ᱢᱩᱬᱩᱫ ᱦᱚᱲ, ᱪᱮᱫᱟᱜ ᱱᱚᱝᱠᱟᱱᱟᱜ ᱠᱟᱹᱢᱤ ᱦᱚᱨᱟ ᱵᱟᱭ ᱪᱟᱞᱟᱜ ᱠᱟᱱᱟ? ᱛᱚ ᱢᱤᱫᱴᱟᱝ ᱟᱵᱚ ᱠᱷᱮᱨᱣᱟᱞ ᱥᱟᱶᱛᱟ ᱨᱮᱱ ᱛᱤᱨᱞᱟᱹ ᱪᱮᱛᱟᱱ ᱱᱚᱝᱠᱟ ᱵᱮᱵᱟᱹᱲᱤᱡ ᱱᱟᱦᱟᱪᱟᱨ, ᱢᱟᱰᱟᱨ ᱦᱚᱸ ᱢᱟᱰᱟᱨ ᱦᱩᱭᱱᱟ, ᱮᱱᱛᱮ ᱨᱮᱦᱚᱸ ᱟᱹᱛᱩ ᱟᱹᱛᱩ ᱨᱮᱱ ᱦᱚᱲ ᱠᱚ ᱢᱟᱭᱟᱝ ᱵᱟᱝ ᱞᱚᱞᱚᱜ ᱠᱟᱱ ᱛᱟᱠᱚᱣᱟ, ᱢᱟᱹᱡᱷᱤ ᱦᱚᱲᱟᱜ ᱵᱤᱪᱟᱹᱨ ᱵᱟᱭ ᱥᱟᱨᱦᱟᱜ ᱠᱟᱱᱟ᱾ ᱟᱨ ᱮᱱᱛᱮ ᱨᱮᱦᱚᱸ ᱢᱮᱱᱟ ᱟᱹᱫᱤᱵᱟᱹᱥᱤ ᱥᱚᱢᱟᱡᱽ ᱪᱮ ᱠᱷᱮᱨᱣᱟᱞ ᱥᱟᱶᱛᱟ ᱨᱮᱱ ᱡᱟᱦᱟᱸᱭ ᱢᱩᱬᱩᱫ ᱢᱟᱹᱡᱷᱤ ᱵᱟᱵᱟ ᱠᱚ ᱵᱩᱞ ᱵᱷᱩᱛᱟᱹᱲ ᱟᱨ ᱴᱷᱮᱯᱟ ᱪᱟᱯ ᱢᱟᱹᱡᱷᱤ ᱵᱟᱵᱟ ᱜᱮ ᱡᱩᱢᱤᱫ ᱠᱚ ᱫᱚᱦᱚ ᱟᱠᱟᱫᱼᱟ ᱟᱨ ᱱᱟᱯᱟᱭ ᱠᱚ ᱫᱚᱦᱚ ᱟᱠᱟᱫᱼᱟ᱾ ᱚᱠᱟ ᱴᱷᱮᱱ ᱱᱟᱯᱟᱭ ᱠᱚ ᱫᱚᱦᱚ ᱟᱠᱟᱫᱼᱟ? ᱪᱮᱫᱟᱜ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱪᱮᱫᱟᱜ ᱫᱚ ᱥᱟᱹᱨᱤ ᱫᱷᱚᱨᱚᱢ ᱠᱳᱰ ᱠᱚᱢᱤᱴᱤ, ᱪᱮᱫᱟᱜ ᱫᱚ ᱟᱥᱮᱠᱟ, ᱪᱮᱫᱟᱜ ᱫᱚ ᱨᱟᱭᱴᱟᱨ ᱮᱥᱳᱥᱤᱭᱮᱥᱚᱱ, ᱪᱤᱞᱤ ᱠᱚᱪᱚᱝ ᱟᱭᱢᱟ ᱥᱚᱝᱜᱚᱴᱷᱚᱱ ᱱᱤᱛ ᱫᱷᱚᱨᱚᱢ ᱢᱟᱱᱚᱛ ᱞᱟᱹᱜᱤᱫ ᱦᱚᱸ ᱟᱣᱟᱡᱽ ᱠᱚ ᱨᱟᱠᱟᱵᱮᱜᱼᱟ᱾ ᱛᱤᱦᱤᱧ ᱟᱹᱛᱩ ᱟᱹᱛᱩ ᱨᱮ ᱪᱮᱫᱟᱜ ᱱᱩᱠᱩ ᱢᱟᱹᱡᱷᱤ ᱵᱟᱵᱟ ᱟᱣᱟᱡᱽ ᱱᱤᱛ ᱦᱟᱹᱵᱤᱡ ᱵᱟᱠᱚ ᱨᱟᱠᱟᱵᱮᱫ ᱫᱚ? ᱥᱮ ᱩᱱᱠᱩ ᱢᱟᱹᱡᱷᱤ ᱵᱟᱵᱟ ᱫᱚ ᱚᱱᱟ ᱫᱷᱚᱨᱚᱢ ᱥᱤᱠᱨᱤᱛᱤ ᱨᱮᱱᱟᱜ ᱯᱨᱚᱭᱳᱡᱚᱱ ᱵᱟᱹᱱᱩᱜᱼᱟ, ᱫᱚᱨᱠᱟᱨ ᱵᱟᱹᱱᱩᱜᱼᱟ? ᱩᱱᱠᱩ ᱥᱚᱝᱜᱚᱴᱷᱚᱱ ᱟᱹᱭᱩᱨᱤᱭᱟᱹ ᱠᱚᱣᱟᱜ ᱜᱮ ᱫᱚᱨᱠᱟᱨ᱾ ᱜᱚᱢᱠᱮ, ᱟᱢ ᱦᱚᱸ ᱦᱩᱫᱤᱥᱚᱢ, ᱦᱤᱥᱟᱹ ᱥᱩᱭᱟᱹ ᱛᱮᱫᱚ ᱟᱞᱚᱢ ᱛᱟᱦᱮᱱᱟ᱾ ᱦᱤᱥᱟᱹ ᱥᱩᱭᱟᱹ ᱛᱮᱫᱚ ᱥᱚᱢᱟᱡᱽ ᱵᱟᱭ ᱞᱟᱦᱟᱜᱼᱟ, ᱥᱚᱢᱟᱡᱽ ᱫᱚ ᱛᱟᱹᱦᱩ ᱠᱮ ᱛᱟᱹᱦᱩ ᱜᱩᱡᱩᱜᱼᱟ᱾ ᱱᱚᱣᱟ ᱫᱚ ᱵᱟᱹᱲᱤᱡ ᱵᱤᱪᱟᱹᱨ ᱫᱚ ᱵᱟᱝ ᱠᱟᱱᱟ᱾ ᱟᱢ ᱦᱚᱸ ᱵᱤᱪᱟᱹᱨ ᱫᱟᱲᱮᱭᱟᱜ ᱠᱟᱱ ᱜᱮᱭᱟᱢ᱾ ᱯᱟᱞᱮᱱ ᱟᱢ ᱡᱟᱦᱟᱸ ᱟᱹᱛᱩ ᱨᱮ ᱢᱮᱱᱟᱢ, ᱟᱢ ᱜᱮ ᱱᱚᱝᱠᱟᱱᱟᱜ ᱠᱟᱛᱷᱟ ᱠᱚᱢ ᱞᱟᱹᱭᱮᱜᱼᱟ, ᱟᱢ ᱜᱮ ᱥᱳᱥᱟᱞ ᱢᱤᱰᱤᱭᱟ ᱨᱮᱢ ᱠᱚᱢᱮᱱᱴᱟ, ᱥᱳᱥᱟᱞ ᱢᱤᱰᱤᱭᱟ ᱨᱮ ᱵᱟᱨ ᱠᱟᱛᱷᱟᱢ ᱚᱞᱮᱜᱼᱟ᱾ ᱪᱮᱫᱟᱜ? ᱠᱟᱨᱚᱱ ᱟᱢ ᱪᱮᱛᱟᱱ ᱨᱮ ᱯᱟᱞᱮᱱ ᱱᱤᱱᱟᱹᱜ ᱦᱚᱸ ᱥᱚᱢᱟᱡᱽ ᱞᱟᱹᱜᱤᱫ ᱫᱩᱞᱟᱹᱲ ᱜᱚᱨᱚᱡᱽ ᱛᱟᱢ ᱯᱟᱞᱮᱫ ᱢᱮᱱᱟᱜ ᱛᱮ᱾ ᱢᱮᱱᱠᱷᱟᱱ ᱟᱢᱤᱡ ᱟᱹᱛᱩ ᱨᱮᱱ ᱟᱢᱤᱡ ᱢᱟᱹᱡᱷᱤ ᱵᱟᱵᱟ ᱟᱹᱛᱩ ᱨᱮ ᱡᱟᱣᱨᱟ ᱠᱟᱛᱮ ᱥᱚᱢᱟᱡᱽ ᱞᱟᱹᱜᱤᱫ ᱠᱤ ᱵᱤᱪᱟᱹᱨᱤᱜ ᱠᱟᱱᱟ? ᱟᱵᱚᱣᱟᱜ ᱢᱟᱛᱨᱤ ᱵᱷᱟᱥᱟ ᱛᱮ ᱚᱞ ᱯᱟᱲᱦᱟᱜ ᱧᱟᱢ ᱡᱟᱹᱨᱩᱲ ᱠᱟᱱᱟ, ᱟᱵᱚᱣᱟᱜ ᱫᱷᱚᱨᱚᱢ ᱥᱚᱨᱠᱟᱨᱤ ᱥᱤᱠᱨᱤᱛᱤ ᱧᱟᱢ ᱡᱟᱹᱨᱩᱲ ᱠᱟᱱᱟ, ᱟᱵᱚᱣᱟᱜ ᱥᱚᱥᱟᱥᱚᱱ ᱥᱚᱝᱵᱤᱫᱷᱟᱱ ᱥᱤᱠᱨᱤᱛᱤ ᱧᱟᱢ ᱡᱟᱹᱨᱩᱲ ᱠᱟᱱᱟ᱾ ᱱᱚᱣᱟ ᱠᱚ ᱠᱤ ᱵᱤᱪᱟᱹᱨᱤᱜ ᱠᱟᱱᱟ? ᱛᱚ ᱵᱟᱭ ᱵᱤᱪᱟᱹᱨᱮᱫ ᱨᱮᱦᱚᱸ ᱡᱩᱫᱤ ᱟᱢ ᱩᱱᱤᱢ ᱦᱟᱹᱢᱵᱩᱫ ᱠᱟᱭᱟ, ᱠᱟᱨᱚᱱ ᱱᱤᱛ ᱵᱚᱨᱛᱚᱢᱟᱱ ᱨᱮᱵᱚ ᱢᱮᱱᱟ, ᱳᱭᱮᱥᱴ ᱵᱮᱝᱜᱚᱞ ᱨᱮ ᱡᱟᱦᱟᱸ ᱞᱮᱠᱟ ᱢᱤᱫᱴᱟᱝ ᱢᱚᱦᱤᱞᱟ ᱢᱩᱠᱠᱷᱚᱢᱚᱱᱛᱨᱤ ᱛᱟᱦᱮᱱ ᱛᱩᱞᱩᱡ, ᱡᱟᱦᱟᱸᱭ ᱢᱩᱠᱠᱷᱚᱢᱚᱱᱛᱨᱤ ᱫᱚ ᱢᱚᱦᱤᱞᱟ ᱠᱚ ᱞᱚᱠᱠᱷᱤ ᱵᱷᱟᱱᱰᱟᱨ ᱮᱢᱟ ᱠᱚ ᱠᱟᱱᱟᱭ, ᱢᱮᱱᱠᱷᱟᱱ ᱱᱩᱠᱩ ᱞᱚᱠᱠᱷᱤᱭᱟᱜ ᱢᱟᱱ ᱤᱡᱽᱡᱚᱛ ᱥᱚᱱᱢᱟᱱ ᱫᱚ ᱵᱟᱭ ᱵᱟᱧᱪᱟᱣ ᱫᱟᱲᱮᱭᱟᱜ ᱠᱟᱱᱟ, ᱥᱩᱨᱚᱠᱠᱷᱟ ᱵᱟᱭ ᱮᱢ ᱫᱟᱲᱮᱭᱟᱠᱚ ᱠᱟᱱᱟ᱾ ᱱᱚᱣᱟᱛᱮ ᱪᱮᱫ ᱱᱚᱣᱟ ᱵᱟᱝᱞᱟᱵᱟᱥᱤ ᱪᱮᱫ ᱠᱚ ᱩᱭᱦᱟᱹᱨᱚᱜ ᱠᱟᱱᱟ? ᱫᱟᱨᱟᱭ ᱠᱟᱱ ᱫᱤᱱ ᱨᱮ ᱱᱩᱭ ᱢᱚᱦᱤᱞᱟ ᱢᱩᱠᱠᱷᱚᱢᱚᱱᱛᱨᱤ ᱫᱚ ᱵᱚᱫᱚᱞᱮ ᱫᱚᱨᱠᱟᱨ ᱠᱟᱱᱟ᱾ ᱪᱮᱫᱟᱜ ᱥᱮ ᱱᱩᱭ ᱫᱚ ᱱᱚᱣᱟ ᱫᱤᱥᱚᱢ ᱨᱮᱱ, ᱱᱚᱣᱟ ᱨᱟᱡᱽ ᱨᱮᱱ ᱢᱚᱦᱤᱞᱟ ᱠᱚ ᱥᱩᱨᱚᱠᱠᱷᱟ ᱵᱟᱭ ᱮᱢ ᱫᱟᱲᱮᱭᱟᱠᱚ ᱠᱟᱱᱟ᱾ ᱱᱚᱣᱟ ᱵᱟᱝᱜᱟᱞ ᱨᱮ ᱥᱮ ᱱᱚᱣᱟ ᱨᱟᱡᱽ ᱨᱮ ᱪᱟᱹᱠᱨᱤ ᱱᱩᱠᱨᱤ ᱵᱟᱭ ᱮᱢ ᱫᱟᱲᱮᱭᱟᱜ ᱠᱟᱱᱟ᱾ ᱱᱚᱣᱟ ᱨᱟᱡᱽ ᱨᱮᱭᱟᱜ ᱵᱤᱠᱟᱥ ᱵᱟᱭ ᱮᱢ ᱫᱟᱲᱮᱭᱟᱜ ᱠᱟᱱᱟ᱾ ᱱᱚᱣᱟ ᱨᱟᱡᱽ ᱨᱮᱭᱟᱜ ᱡᱚᱱᱛᱟ ᱠᱚ ᱥᱩᱨᱚᱠᱠᱷᱟ ᱵᱟᱭ ᱮᱢ ᱫᱟᱲᱮᱭᱟᱠᱚ ᱠᱟᱱᱟ᱾ ᱚᱱᱟ ᱠᱟᱨᱚᱱ ᱛᱮᱜᱮ ᱛᱚ ᱠᱟᱹᱦᱤ ᱱᱟ ᱠᱟᱹᱦᱤ ᱠᱚ ᱞᱟᱹᱭᱟ, ᱥᱚᱨᱠᱟᱨ ᱵᱚᱫᱚᱞᱮ ᱫᱚᱨᱠᱟᱨ ᱠᱟᱱᱟ᱾ ᱟᱨ ᱛᱤᱦᱤᱧ ᱟᱵᱚᱨᱮᱱ MLA, MP ᱡᱟᱦᱟᱸᱭ ᱟᱹᱫᱤᱵᱟᱹᱥᱤ ᱜᱟᱛᱟᱠ ᱨᱮ ᱢᱮᱱᱟᱜ ᱠᱚ, ᱱᱩᱠᱩ ᱛᱤᱦᱤᱧ ᱟᱵᱚ ᱪᱮᱛᱟᱱ ᱨᱚᱰᱚᱡ ᱠᱚᱪᱞᱚᱱ ᱥᱳᱥᱚᱱ ᱪᱟᱞᱟᱜ ᱠᱟᱱ ᱨᱮᱦᱚᱸ ᱵᱟᱝ ᱠᱚ ᱨᱚᱲᱮᱫ ᱠᱟᱨᱚᱱ ᱛᱮ ᱥᱳᱥᱟᱞ ᱢᱤᱰᱤᱭᱟ ᱢᱟᱨᱯᱷᱚᱛ ᱟᱹᱰᱤᱜᱟᱱ ᱵᱩᱫᱽᱫᱷᱤᱡᱤᱵᱤ, ᱟᱹᱰᱤᱜᱟᱱ ᱠᱨᱤᱭᱮᱴᱟᱨ ᱠᱚ ᱩᱱᱠᱩ MLA, MP ᱪᱮᱛᱟᱱ ᱨᱮ ᱟᱣᱟᱡᱽ ᱠᱚ ᱨᱟᱠᱟᱵᱮᱜᱼᱟ᱾ ᱛᱚ ᱠᱤ ᱟᱣᱟᱡᱽ ᱥᱩᱢᱩᱝ ᱜᱮ? ᱱᱚᱝᱠᱟ ᱜᱮ ᱡᱩᱫᱤ ᱱᱩᱠᱩ MLA, MP ᱟᱵᱚ ᱞᱟᱹᱜᱤᱫ ᱵᱟᱠᱚ ᱠᱟᱹᱢᱤᱭᱟ, ᱟᱵᱚᱣᱟᱜ ᱯᱟᱥ ᱨᱮ ᱵᱟᱠᱚ ᱛᱟᱦᱮᱱᱟ, ᱡᱟᱦᱟᱸ ᱞᱮᱠᱟ ᱠᱚᱲᱢᱤ ᱢᱟᱦᱟᱛᱚ ᱠᱚ ST ᱵᱮᱱᱟᱜ ᱞᱟᱹᱜᱤᱫ ᱟᱠᱚᱨᱮᱱ MLA, MP, ᱢᱚᱱᱛᱨᱤ ᱡᱟᱦᱟᱸᱭ ᱡᱟᱦᱟᱸ ᱯᱟᱨᱴᱤ ᱨᱮᱜᱮ ᱠᱚ ᱛᱟᱦᱮᱸᱭᱮᱱ, ᱠᱩᱲᱢᱤ ᱟᱹᱫᱤᱵᱟᱹᱥᱤ ᱠᱚ ᱵᱮᱱᱟᱜ ᱢᱟ, ᱱᱚᱣᱟ ᱞᱟᱹᱜᱤᱫ ᱫᱚ ᱟᱠᱚ ᱥᱚᱢᱟᱡᱽ ᱞᱟᱹᱜᱤᱫ ᱠᱚ ᱫᱚᱱ ᱠᱷᱟᱫᱽᱞᱮᱭᱮᱱᱟ᱾ ᱡᱚᱭᱨᱟᱢ ᱢᱟᱦᱟᱛᱚ ᱱᱚᱣᱟ ᱯᱚᱨᱤᱥᱠᱟᱨ ᱞᱟᱹᱭ ᱠᱮᱜᱼᱟᱭ, ᱯᱟᱨᱴᱤ ᱟᱨ ᱨᱟᱡᱽᱱᱤᱛᱤ ᱫᱚ 5 ᱥᱮᱨᱢᱟ ᱞᱟᱹᱜᱤᱫ, ᱢᱮᱱᱠᱷᱟᱱ ᱥᱚᱢᱟᱡᱽ ᱫᱚ ᱫᱷᱟᱹᱨᱛᱤ ᱛᱟᱦᱮᱱ ᱵᱷᱳᱨ ᱛᱟᱦᱮᱱᱟ᱾ ᱛᱚ ᱢᱮᱱᱠᱷᱟᱱ ᱟᱢ ᱫᱚ ᱱᱚᱣᱟᱢ ᱩᱭᱦᱟᱹᱨᱚᱜ ᱠᱟᱱᱟ, ᱥᱚᱢᱟᱡᱽ ᱫᱚ ᱞᱚ ᱟᱨ ᱴᱷᱩ᱾ ᱡᱩᱫᱤ ᱩᱱᱤ ᱵᱩᱞ ᱵᱷᱩᱛᱟᱹᱲ ᱰᱨᱟᱭᱵᱷᱟᱨ ᱠᱟᱱ ᱜᱮᱭᱟᱭ, ᱩᱱᱤ ᱡᱩᱫᱤ ᱞᱮᱲᱮ ᱵᱮᱲᱮ ᱟᱠᱟᱱ ᱜᱮᱭᱟᱭ, ᱮᱱᱛᱮ ᱨᱮᱦᱚᱸ ᱩᱱᱤ ᱫᱚ ᱰᱨᱟᱭᱵᱷᱟᱨ ᱥᱤᱴ ᱨᱮ ᱫᱩᱲᱩᱵ ᱠᱟᱛᱮ ᱥᱴᱟᱨᱤᱝ ᱮ ᱥᱟᱵ ᱟᱭᱟ᱾ ᱟᱨ ᱡᱟᱦᱟᱸ ᱜᱤᱧ ᱢᱮᱛᱟᱭᱟ ᱚᱸᱰᱮ ᱜᱤᱧ ᱤᱫᱤ ᱦᱚᱪᱚᱭᱮᱭᱟ᱾ ᱜᱟᱱᱟᱭ? ᱛᱚ ᱱᱚᱝᱠᱟ ᱡᱩᱫᱤ ᱵᱩᱞ ᱵᱷᱩᱛᱟᱹᱲ ᱰᱨᱟᱭᱵᱷᱟᱨ ᱜᱮᱢ ᱫᱮᱡ ᱠᱟᱭᱟ, ᱮᱸᱰᱮᱠᱷᱟᱱ ᱚᱱᱟ ᱜᱟᱹᱰᱤ ᱫᱚ ᱰᱚᱰᱷᱟᱜ ᱨᱮᱜᱮ ᱞᱟᱜᱟ ᱠᱷᱟᱹᱲᱟ ᱛᱚ᱾ ᱛᱚ ᱛᱤᱦᱤᱧ ᱫᱚ ᱟᱢ ᱩᱱᱠᱩ ᱰᱨᱟᱭᱵᱷᱟᱨ ᱫᱚ ᱟᱵᱚᱣᱟᱜ ᱥᱚᱢᱟᱡᱽ ᱜᱚᱜᱚᱡ ᱞᱟᱹᱜᱤᱫ ᱜᱮ ᱟᱢᱮᱢ ᱥᱚᱢᱚᱨᱛᱷᱚᱱᱮᱫ ᱠᱚᱣᱟ᱾ ᱟᱨ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱡᱟᱦᱟᱸᱭ ᱟᱹᱭᱩᱨᱤᱭᱟᱹ ᱠᱚ ᱵᱤᱪᱟᱹᱨ ᱠᱚ ᱥᱟᱢᱟᱝ ᱮᱜᱼᱟ, ᱥᱚᱢᱟᱡᱽ ᱞᱟᱹᱜᱤᱫ ᱠᱚ ᱠᱟᱹᱢᱤ ᱠᱟᱱᱟ, ᱩᱱᱠᱩᱣᱟᱜ ᱠᱟᱹᱢᱤ ᱨᱮ ᱡᱟᱸᱜᱮ ᱫᱟᱨᱟᱢ ᱛᱤᱸᱜᱩᱱ ᱢᱟ, ᱩᱱᱠᱩᱣᱟᱜ ᱠᱟᱹᱢᱤ ᱨᱮ ᱞᱟᱦᱟᱱᱛᱤ ᱟᱞᱚ ᱛᱟᱦᱮᱱ ᱢᱟ, ᱱᱚᱣᱟ ᱜᱮ ᱯᱟᱞᱮᱱ ᱮᱢ ᱠᱟᱹᱢᱤ ᱠᱟᱱᱟ᱾ ᱠᱟᱨᱚᱱ ᱟᱢ ᱫᱚ ᱢᱤᱫ ᱞᱮᱠᱟ ᱦᱤᱥᱟᱹ ᱥᱩᱭᱟᱹ ᱡᱚᱵᱮ ᱟᱠᱟᱱ ᱦᱚᱲ ᱠᱟᱱᱟᱢ᱾ ᱪᱮᱫᱟᱜ ᱥᱮ ᱡᱟᱦᱟᱸᱭᱮ ᱨᱚᱲᱮᱜᱼᱟ, ᱡᱟᱦᱟᱸᱭᱮ ᱵᱤᱪᱟᱹᱨᱟ, ᱡᱟᱦᱟᱸᱭᱮ ᱠᱟᱹᱢᱤ ᱠᱟᱱᱟᱭ, ᱯᱟᱞᱮᱱ ᱱᱩᱭᱟᱜ ᱠᱟᱹᱢᱤ, ᱱᱩᱭᱟᱜ ᱨᱚᱲ ᱫᱚ ᱯᱟᱞᱮᱱ ᱥᱩᱴᱷᱟᱹᱢ ᱜᱮᱭᱟ᱾ ᱮᱱᱛᱮ ᱨᱮᱦᱚᱸ ᱟᱢ ᱵᱟᱝ ᱵᱩᱡᱷᱟᱹᱜ ᱞᱮᱠᱟ ᱢᱩᱨᱩᱠ ᱦᱚᱲ ᱞᱮᱠᱟ ᱜᱮᱢ ᱠᱚᱢᱮᱱᱴᱮᱫ ᱠᱟᱱᱟ ᱡᱮ ᱢᱩᱨᱩᱠ ᱵᱩᱞ ᱢᱩᱛᱟᱹᱲ ᱢᱟᱹᱡᱷᱤ ᱵᱟᱵᱟ ᱜᱮ ᱟᱹᱛᱩ ᱫᱤᱥᱚᱢ ᱱᱟᱯᱟᱭ ᱠᱚ ᱫᱚᱦᱚ ᱟᱠᱟᱫᱟ ᱟᱨ ᱡᱩᱢᱤᱫ ᱠᱚ ᱫᱚᱦᱚ ᱟᱠᱟᱫᱟ᱾ ᱮᱸᱰᱮᱠᱷᱟᱱ ᱵᱚᱭᱦᱟ, ᱮᱸᱰᱮᱠᱷᱟᱱ ᱜᱚᱢᱠᱮ, ᱟᱢ ᱡᱩᱢᱤᱫ ᱨᱮᱱᱟᱜ ᱫᱟᱲᱮ ᱫᱮᱠᱷᱟᱣ ᱢᱮ᱾ ᱡᱩᱫᱤ ᱩᱱᱠᱩ ᱵᱩᱞ ᱵᱷᱩᱛᱟᱹᱲ ᱢᱟᱹᱡᱷᱤ ᱵᱟᱵᱟ ᱟᱹᱛᱩ ᱫᱤᱥᱚᱢ ᱨᱮ ᱡᱩᱢᱤᱫ ᱠᱟᱛᱮ ᱠᱚ ᱫᱚᱦᱚ ᱟᱠᱟᱫ ᱠᱚᱣᱟ, ᱱᱟᱯᱟᱭ ᱛᱮᱜᱮ ᱠᱚ ᱫᱚᱦᱚ ᱟᱠᱟᱫ ᱠᱚᱣᱟ᱾ ᱮᱸᱰᱮᱠᱷᱟᱱ ᱪᱮᱫᱟᱜ, ᱪᱮᱫ ᱠᱷᱟᱹᱛᱤᱨ ᱛᱮᱦᱮᱧ ᱠᱩᱧᱰᱤ ᱢᱤᱨᱩ ᱱᱮᱭᱟᱭ ᱧᱟᱢ ᱞᱟᱹᱜᱤᱫ ᱞᱟᱲᱟᱣᱱᱟ ᱨᱮ ᱵᱟᱠᱚ ᱟᱬᱜᱚ ᱞᱮᱱᱟ? ᱡᱟᱦᱮᱨ ᱵᱚᱸᱜᱟ ᱥᱟᱱᱛᱟᱲ ᱠᱚ ᱵᱷᱟᱨᱚᱛ ᱥᱚᱨᱠᱟᱨ ᱢᱟᱱᱚᱛ ᱧᱟᱢ ᱞᱟᱹᱜᱤᱫ ᱞᱟᱲᱟᱣᱱᱟ ᱨᱮ ᱵᱟᱠᱚ ᱟᱬᱜᱚ ᱞᱮᱱᱟ᱾ ᱥᱟᱱᱛᱟᱲᱤ ᱯᱟᱹᱨᱥᱤ ᱛᱮ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱣ ᱧᱟᱢ ᱞᱟᱹᱜᱤᱫ ᱱᱩᱠᱩ ᱢᱟᱹᱡᱷᱤ ᱵᱟᱵᱟ ᱵᱟᱠᱚ ᱟᱬᱜᱚ ᱞᱮᱱᱟ᱾ ᱱᱚᱣᱟ ᱨᱮᱱᱟᱜ ᱡᱚᱵᱟᱵ ᱮᱢ ᱞᱟᱹᱭᱟ᱾ ᱛᱚ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱛᱮᱦᱮᱧᱟᱜ ᱠᱟᱛᱷᱟ ᱫᱚ ᱱᱤᱱᱟᱹᱜ ᱦᱟᱹᱵᱤᱡ ᱜᱮ ᱛᱟᱦᱮᱸ ᱠᱟᱱᱟ᱾ ᱱᱮᱠᱥᱴ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱢᱟ ᱥᱟᱱᱟᱢ ᱠᱚ ᱤᱱᱟᱹᱜ ᱛᱮ ᱡᱚᱦᱟᱨ᱾